0 ᱛᱮ 12 ᱵᱮᱲᱟ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱧᱮᱞ ᱞᱮᱜᱮ ᱵᱚᱱ ᱵᱟᱹᱲᱛᱤ ᱠᱷᱚᱵᱚᱨ᱾ ᱟᱨ ᱵᱟᱹᱲᱛᱤ ᱠᱷᱚᱵᱚᱨ ᱢᱩᱫᱽᱨᱮ ᱢᱤᱫᱴᱟᱝ ᱢᱟᱨᱟᱝ ᱠᱷᱚᱵᱚᱨ ᱱᱤᱛ ᱦᱤᱡᱩᱜᱚᱜ ᱠᱟᱱᱟ ᱡᱷᱟᱲᱠᱷᱚᱸᱰ ᱠᱷᱚᱱ, ᱢᱮᱱᱫᱚ ᱯᱨᱮᱢ ᱯᱨᱚᱠᱟᱥ ᱧᱩᱛᱩᱢᱟᱱ ᱦᱚᱲ ᱴᱷᱮᱱ ᱠᱷᱚᱱ ᱧᱟᱢ ᱟᱠᱟᱱᱟ AK-47᱾ ᱟᱨ ᱱᱚᱣᱟ AK-47 ᱧᱟᱢ ᱠᱷᱟᱹᱛᱤᱨ ᱩᱱᱤ ᱛᱮᱦᱮᱧ ᱠᱚ ᱟᱨᱮᱥᱴ ᱟᱠᱟᱫᱮᱭᱟ᱾ ᱢᱮᱱᱠᱷᱟᱱ ᱦᱟᱦᱟᱲᱟᱜ ᱜᱷᱚᱴᱚᱱ ᱠᱟᱱᱟ, ᱚᱠᱚᱭ ᱠᱟᱱᱟᱭ ᱱᱩᱭ ᱯᱨᱮᱢ ᱯᱨᱚᱠᱟᱥ? ᱚᱠᱚᱭ ᱠᱟᱱᱟᱭ ᱱᱩᱭ ᱯᱨᱮᱢ ᱯᱨᱚᱠᱟᱥ? ᱱᱩᱭᱟᱜ ᱩᱯᱨᱩᱢ ᱪᱤᱠᱟᱹ ᱞᱮᱠᱟᱨᱮ ᱥᱤᱨᱟᱹ ᱢᱚᱱᱛᱨᱤ ᱦᱮᱢᱚᱱᱛ ᱥᱚᱨᱮᱱ ᱥᱟᱶᱛᱮ ᱦᱚᱸ ᱢᱮᱱᱟᱜ ᱟᱠᱟᱫ ᱛᱟᱭᱟ? ᱪᱤᱠᱟᱹ ᱞᱮᱠᱟᱨᱮ ᱱᱩᱭᱟᱜ ᱵᱮᱠᱜᱨᱟᱣᱩᱱᱰ ᱪᱮᱫ ᱠᱟᱱ ᱛᱟᱭᱟ, ᱱᱩᱭᱟᱜ ᱦᱤᱥᱴᱨᱤ ᱪᱮᱫ ᱠᱟᱱ ᱛᱟᱭᱟ, ᱱᱚᱣᱟ ᱵᱟᱵᱚᱫ ᱛᱮ ᱵᱟᱰᱟᱭ ᱨᱮᱱᱟᱜ ᱢᱮᱱᱟᱜ ᱟᱠᱟᱫᱟ᱾ ᱢᱮᱱᱠᱷᱟᱱ ᱱᱩᱭ ᱯᱨᱮᱢ ᱯᱨᱚᱠᱟᱥ ᱴᱷᱮᱱ AK-47 ᱧᱟᱢ ᱠᱷᱟᱹᱛᱤᱨ ᱛᱮ ᱱᱩᱭ ᱱᱟᱦᱟᱜ ᱫᱚ ᱟᱨᱮᱥᱴ ᱟᱠᱟᱫᱮᱭᱟ ᱠᱚ ᱯᱩᱞᱤᱥ᱾ ᱢᱮᱱᱠᱷᱟᱱ ᱱᱩᱭ ᱯᱨᱮᱢ ᱯᱨᱚᱠᱟᱥ ᱵᱟᱵᱚᱫ ᱛᱮ ᱱᱟᱥᱮᱱᱟᱜ ᱵᱟᱰᱟᱭ ᱞᱟᱹᱜᱤᱫ ᱡᱩᱫᱤ ᱛᱟᱭᱚᱢ ᱥᱮᱫ ᱵᱚᱱ ᱪᱟᱞᱟᱜᱼᱟ, ᱡᱮ ᱱᱩᱭ ᱫᱚ ᱢᱩᱞ ᱨᱩᱯ ᱛᱮ ᱮᱛᱚᱦᱚᱵ ᱨᱮ ᱱᱩᱭᱟᱜ ᱡᱟᱦᱟᱸ ᱠᱟᱹᱢᱤ ᱛᱟᱦᱮᱸ ᱠᱟᱱ ᱛᱟᱭᱟ, ᱥᱠᱩᱞ ᱨᱮ ᱡᱟᱦᱟᱸ ᱢᱤᱰ ᱰᱮ ᱢᱤᱞ ᱠᱚ ᱮᱢᱟᱣ ᱠᱚᱣᱟ, ᱚᱱᱟ ᱢᱤᱰ ᱰᱮ ᱢᱤᱞ ᱨᱮ ᱵᱤᱞᱤ ᱥᱟᱯᱞᱟᱭ ᱛᱟᱦᱮᱸ, ᱵᱤᱞᱤ ᱢᱮᱱᱫᱚ ᱟᱱᱰᱟᱭ ᱥᱟᱯᱞᱟᱭ ᱛᱟᱦᱮᱸ᱾ ᱴᱷᱤᱠ ᱦᱚᱸᱜᱼᱚᱭ ᱱᱚᱣᱟ ᱟᱱᱰᱟ ᱥᱟᱯᱞᱟᱭ ᱥᱟᱯᱞᱟᱭ ᱛᱮ, ᱵᱤᱞᱤ ᱥᱟᱯᱞᱟᱭ ᱥᱟᱯᱞᱟᱭ ᱛᱮ ᱛᱤᱦᱤᱧ ᱩᱱᱤ ᱛᱤᱱᱟᱹᱜ ᱢᱟᱨᱟᱝ ᱢᱤᱫᱴᱟᱝ ᱴᱷᱟᱶ ᱨᱮ ᱥᱮᱴᱮᱨ ᱟᱠᱟᱱᱟᱭ᱾ ᱛᱤᱦᱤᱧ ᱩᱱᱤ ᱴᱷᱮᱱ AK-47, ᱛᱤᱦᱤᱧ ᱩᱱᱤᱭᱟᱜ ᱩᱯᱨᱩᱢ ᱨᱮ ᱥᱤᱨᱟᱹ ᱢᱚᱱᱛᱨᱤ, ᱛᱤᱦᱤᱧ ᱩᱱᱤᱭᱟᱜ ᱩᱯᱨᱩᱢ ᱨᱮ ᱟᱭᱢᱟ IAS officer ᱠᱚ᱾ ᱮᱱᱛᱮ ᱠᱷᱟᱱ ᱱᱚᱣᱟ ᱵᱟᱵᱚᱫ ᱛᱮ ᱵᱟᱰᱟᱭᱚᱜ ᱠᱟᱱ ᱜᱮᱭᱟ ᱡᱮ ᱩᱱᱤᱭᱟᱜ ᱱᱚᱣᱟ ᱡᱟᱨᱱᱤ ᱛᱟᱭᱚᱢ ᱨᱮ ᱚᱠᱚᱭ ᱠᱚᱣᱟᱜ ᱚᱵᱚᱫᱟᱱ ᱢᱮᱱᱟᱜ ᱟᱠᱟᱫᱟ, ᱚᱠᱚᱭ ᱠᱚᱣᱟᱜ ᱮᱱᱮᱢ ᱢᱮᱱᱟᱜ ᱟᱠᱟᱫᱟ᱾ ᱢᱮᱱᱫᱚ ᱡᱟᱦᱟᱸ ᱞᱮᱠᱟ ᱵᱟᱰᱟᱭ ᱧᱟᱢᱚᱜᱚᱜ ᱠᱟᱱᱟ ᱡᱮ ᱱᱩᱭ ᱯᱨᱮᱢ ᱯᱨᱚᱠᱟᱥᱟᱜ ᱮᱛᱚᱦᱚᱵ ᱡᱟᱦᱟᱸ ᱥᱠᱩᱞ ᱢᱤᱰ ᱰᱮ ᱢᱤᱞ, ᱚᱱᱟ ᱛᱟᱭᱚᱢ ᱜᱮ ᱩᱱᱤᱭᱟᱜ ᱛᱟᱲᱟᱢ ᱟᱫᱚ ᱵᱟᱹᱭ ᱵᱟᱹᱭ ᱛᱮ ᱢᱤᱫ ᱵᱟᱨ IAS, IPS officer ᱠᱚ ᱥᱟᱞᱟᱜ ᱩᱯᱨᱩᱢ, ᱚᱱᱟ ᱛᱟᱭᱚᱢ ᱩᱱᱤᱭᱟᱜ ᱱᱤᱛᱚᱜ ᱯᱚᱦᱚᱸᱪ ᱡᱟᱦᱟᱸ ᱢᱮᱱᱟᱜ ᱟᱠᱟᱫ ᱛᱟᱭᱟ ᱮᱠᱫᱚᱢ ᱥᱤᱨᱟᱹ ᱢᱚᱱᱛᱨᱤᱭᱟᱜ ᱚᱲᱟᱜ ᱦᱟᱹᱵᱤᱡ ᱱᱟᱦᱟᱜ ᱩᱱᱤᱭᱟᱜ ᱢᱟᱨᱟᱝ ᱯᱷᱞᱮᱴ ᱢᱮᱱᱟᱜ ᱟᱠᱟᱫᱟ᱾ ᱮᱱᱛᱮᱠᱷᱟᱱ ᱱᱩᱭ ᱢᱤᱫᱴᱟᱝ ᱟᱱᱰᱟ ᱥᱟᱯᱞᱟᱭᱟᱨ, ᱵᱤᱞᱤ ᱥᱟᱯᱞᱟᱭᱟᱨ ᱩᱱᱟᱹᱜ ᱢᱟᱨᱟᱝ ᱢᱤᱫᱴᱟᱝ ᱴᱷᱟᱶ ᱨᱮ ᱥᱮᱴᱮᱨ ᱟᱠᱟᱱᱟᱭ, ᱢᱮᱱᱠᱷᱟᱱ ᱦᱟᱦᱟᱲᱟᱜ ᱱᱚᱣᱟ ᱠᱟᱛᱷᱟ ᱡᱮ ᱚᱠᱚᱭ ᱠᱚᱣᱟᱜ ᱜᱚᱲᱚ ᱥᱚᱯᱚᱦᱚᱫ ᱛᱮ ᱤᱰᱤᱭᱟᱜ ᱱᱚᱣᱟ ᱡᱮᱨᱟ ᱨᱮ, ᱤᱰᱤᱭᱟᱜ ᱱᱚᱣᱟ ᱨᱮᱰ ᱨᱮ ᱩᱱᱤ ᱴᱷᱮᱱ ᱠᱷᱚᱱ AK-47 ᱧᱟᱢ ᱟᱠᱟᱱᱟ, ᱚᱱᱟ ᱛᱟᱭᱚᱢ ᱜᱮ ᱛᱮᱦᱮᱧ ᱩᱱᱤ ᱟᱨᱮᱥᱴ ᱦᱩᱭ ᱟᱠᱟᱱᱟ ᱥᱮ ᱩᱱᱤ ᱱᱤᱛ ᱫᱚᱠᱚ ᱤᱫᱤ ᱟᱠᱟᱫᱮᱭᱟ, ᱟᱠᱚᱣᱟᱜ ᱠᱟᱥᱴᱚᱰᱤ ᱨᱮᱠᱚ ᱫᱚᱦᱚ ᱟᱠᱟᱫᱮᱭᱟ᱾